ᱥᱮᱴᱮᱨ ᱟᱠᱟᱱᱟ ᱞᱮ᱾ ᱱᱚᱣᱟ ᱫᱚ ᱱᱟᱦᱟᱜ ᱱᱤᱛᱚᱜ ᱟᱹᱫᱤᱵᱟᱹᱥᱤ ᱢᱮᱞᱟ ᱞᱮ ᱦᱮᱡ ᱟᱠᱟᱱᱟ ᱱᱟᱦᱟᱜ᱾ ᱟᱨ ᱱᱤᱛᱚᱜ ᱱᱟᱦᱟᱜ ᱪᱚᱞᱚ ᱱᱚᱣᱟ ᱚᱲᱟᱜ ᱠᱚᱵᱚᱱ ᱧᱮᱞ ᱞᱮᱜᱮ ᱱᱟᱦᱟᱜ, ᱪᱮᱫ ᱞᱮᱠᱟ ᱚᱲᱟᱜ ᱠᱚᱠᱚ ᱵᱮᱱᱟᱣ ᱟᱠᱟᱫ, ᱚᱠᱟ ᱠᱚᱨᱮ ᱠᱚ ᱦᱮᱡ ᱟᱠᱟᱱᱟ᱾ ᱛᱚ ᱪᱚᱞᱚ ᱧᱮᱞ ᱞᱮᱜᱮ ᱵᱚᱱ᱾ ᱱᱚᱰᱮ ᱧᱮᱞ ᱯᱮ, ᱱᱚᱜᱼᱚᱭ ᱠᱩᱧ, ᱟᱨ ᱠᱩᱧ ᱨᱮ ᱫᱟᱜ ᱢᱮᱱᱟᱜᱼᱟ, ᱵᱟᱹᱞᱴᱤᱱ ᱠᱚᱦᱚᱸ ᱫᱚᱦᱚ ᱠᱟᱜᱼᱟ ᱠᱚ᱾ ᱟᱞᱮ ᱱᱤᱛᱚᱜ ᱱᱤᱠᱳ ᱯᱟᱨᱠ ᱪᱷᱚᱠ ᱞᱮ ᱥᱮᱴᱮᱨ ᱟᱠᱟᱱᱟ ᱱᱟᱦᱟᱜ, ᱟᱨ ᱱᱤᱛᱚᱝ ᱥᱚᱠᱛᱚ ᱵᱷᱤᱲ ᱜᱮᱭᱟ, ᱴᱨᱟᱯᱷᱤᱠ ᱡᱟᱢ ᱟᱠᱟᱱᱟ᱾ ᱟᱨ ᱪᱚᱞᱚ᱾ ᱟᱨ ᱱᱚᱜᱼᱚᱭ ᱛᱚᱨᱟ ᱱᱟᱦᱟᱜ ᱟᱹᱫᱤᱵᱟᱹᱥᱤ ᱢᱮᱞᱟ ᱯᱚᱦᱪᱟ ᱯᱚᱦᱪᱤ ᱦᱩᱭ ᱟᱠᱟᱱᱟ ᱞᱮ, ᱟᱹᱣᱨᱤ ᱞᱮ ᱵᱚᱞᱚᱱᱟ ᱱᱟᱦᱟᱜ ᱵᱚᱞᱚ ᱫᱚ᱾ ᱟᱨ ᱱᱚᱜᱼᱚᱭ ᱱᱚᱝᱠᱟ ᱠᱚ ᱥᱟᱡᱟᱣ ᱟᱠᱟᱫᱼᱟ, ᱧᱮᱞ ᱯᱮ ᱨᱟᱥᱛᱟ᱾ ᱟᱨ ᱱᱤᱛᱚᱝ ᱵᱚᱞᱚᱱ ᱞᱟᱹᱜᱤᱫ ᱱᱟᱦᱟᱜ ᱞᱮ ᱟᱹᱫᱤᱵᱟᱹᱥᱤ ᱢᱮᱞᱟ᱾ ᱟᱨ ᱪᱚᱞᱚ ᱧᱮᱞ ᱯᱮ ᱢᱟᱲᱟᱝ ᱥᱮᱫ ᱵᱷᱤᱰᱤᱭᱳ ᱛᱟᱹᱞᱤᱧ ᱱᱟᱦᱟᱜ᱾ ᱟᱞᱮ ᱞᱮ ᱵᱷᱟᱹᱵᱤᱭᱟ ᱱᱚᱰᱮ ᱞᱟᱜᱟᱣ ᱟᱠᱟᱱᱟ ᱟᱹᱫᱤᱵᱟᱹᱥᱤ ᱢᱮᱞᱟ, ᱵᱟᱴ ᱱᱚᱰᱮ ᱫᱚ ᱵᱟᱭ᱾ ᱟᱞᱮ ᱫᱚ ᱜᱟᱞᱟᱛ ᱡᱟᱭᱜᱟ ᱴᱷᱮᱱ ᱞᱮ ᱦᱮᱡ ᱮᱱᱟ᱾ ᱟᱹᱫᱤᱵᱟᱹᱥᱤ ᱢᱮᱞᱟ ᱫᱚ ᱱᱚᱰᱮ ᱫᱚ ᱵᱟᱭ ᱞᱟᱜᱟᱣ ᱟᱠᱟᱱᱟ, ᱱᱚᱰᱮ ᱫᱚ ᱠᱷᱚᱫᱤ ᱤᱱᱰᱤᱭᱟ ᱞᱟᱜᱟᱣ ᱟᱠᱟᱱᱟ ᱱᱟᱦᱟᱜ᱾ ᱱᱚᱰᱮ ᱚᱱᱠᱟ ᱮᱴᱟᱜ ᱨᱮᱞᱮ ᱦᱮᱡ ᱮᱱᱟ᱾ ᱛᱚ ᱱᱤᱛᱚᱝ ᱟᱨ ᱢᱤᱫᱴᱟᱝ ᱡᱟᱭᱜᱟ ᱞᱮ ᱪᱟᱞᱟᱜ ᱠᱟᱱᱟ ᱱᱟᱦᱟᱜ, ᱚᱠᱟᱨᱮ ᱞᱟᱜᱟᱣ ᱟᱠᱟᱱᱟ᱾ ᱛᱚ ᱞᱟᱹᱭ ᱟᱯᱮᱭᱟᱹᱧ ᱦᱟᱸᱜ ᱛᱟᱭᱚᱢ ᱛᱮ ᱚᱠᱟ ᱡᱟᱭᱜᱟ ᱨᱮ ᱞᱟᱜᱟᱣ ᱟᱠᱟᱱᱟ᱾ ᱪᱮᱫᱟᱜ ᱥᱮ ᱦᱟᱱᱛᱮ ᱱᱟᱦᱟᱜ ᱞᱮᱴᱚᱜᱼᱟ ᱯᱟᱪᱮᱫ, ᱚᱱᱟ ᱠᱷᱟᱹᱛᱤᱨ ᱱᱤᱛᱚᱜ ᱦᱟᱸᱰᱮ ᱟᱹᱫᱤᱵᱟᱹᱥᱤ ᱢᱮᱞᱟ ᱜᱮᱞᱮ ᱪᱟᱞᱟᱜ ᱠᱟᱱᱟ, ᱱᱚᱰᱮ ᱫᱚ ᱵᱟᱞᱮ ᱵᱚᱞᱚᱱ ᱠᱟᱱᱟ ᱠᱷᱚᱫᱤ ᱤᱱᱰᱤᱭᱟ ᱫᱚ᱾ ᱛᱚ ᱪᱚᱞᱚ ᱢᱟᱲᱟᱝ ᱥᱮᱫ ᱦᱟᱸᱜ ᱧᱮᱞ ᱟᱵᱚᱱ᱾ ᱟᱨ ᱱᱚᱜᱼᱚᱭ ᱛᱚᱨᱟ ᱱᱟᱦᱟᱜ ᱟᱹᱫᱤᱵᱟᱹᱥᱤ ᱢᱮᱞᱟ ᱞᱮ ᱥᱮᱴᱮᱨᱮᱱᱟ᱾ ᱱᱚᱣᱟ ᱫᱚ ᱦᱩᱭᱩᱜ ᱠᱟᱱᱟ 1 ᱱᱚᱢᱵᱚᱨ, ᱤᱭᱩᱱᱤᱴ 1 ᱨᱮ ᱱᱟᱦᱟᱜ ᱦᱩᱭᱩᱜ ᱠᱟᱱᱟ᱾ ᱟᱨ ᱱᱚᱜᱼᱚᱭ ᱛᱚᱨᱟ ᱧᱮᱞ ᱯᱮ, ᱥᱮᱴᱮᱨᱮᱱᱟᱞᱮ ᱱᱤᱛᱚᱜ ᱟᱹᱫᱤᱵᱟᱹᱥᱤ ᱢᱮᱞᱟ᱾ ᱛᱚ ᱵᱷᱤᱛᱨᱤ ᱥᱮᱫ ᱪᱚᱞᱚ ᱧᱮᱞᱟᱵᱚ ᱪᱮᱫ ᱠᱚ ᱟᱹᱜᱩ ᱟᱠᱟᱫ ᱠᱚ᱾ ᱟᱹᱰᱤ ᱥᱚᱠᱛᱚ ᱠᱚ ᱵᱷᱤᱲ ᱟᱠᱟᱱᱟ ᱦᱚᱲ ᱠᱚᱦᱚᱸ᱾ ᱟᱨ ᱱᱚᱛᱮ ᱨᱮ ᱟᱞᱮ ᱢᱮᱱᱟᱜ ᱞᱮᱭᱟ ᱱᱟᱦᱟᱜ, ᱦᱟᱥᱵᱮᱱᱰ ᱠᱤᱱ ᱢᱮᱱᱟᱜ ᱠᱤᱱᱟ ᱟᱨ ᱱᱩᱠᱤᱱ ᱢᱮᱱᱟᱜ ᱠᱤᱱᱟ ᱱᱟᱦᱟᱜ ᱤᱨᱤᱞ ᱠᱚᱲᱟ ᱟᱨ ᱵᱤᱴᱤ᱾ ᱱᱚᱝᱠᱟᱛᱮ ᱵᱟᱥᱟᱣ ᱠᱟᱜᱼᱟ ᱠᱚ᱾ ᱪᱚᱞᱚ ᱧᱮᱞ ᱤᱫᱤᱭᱟᱵᱚ ᱪᱮᱫ ᱪᱮᱫ ᱠᱚ ᱟᱹᱜᱩ ᱠᱟᱜᱼᱟ᱾ ᱮ, ᱡᱷᱟᱲᱩ ᱠᱮᱛᱮ? ᱛᱚ ᱱᱤᱡᱮ ᱠᱚᱨᱪᱷᱚ? ᱡᱚᱱᱚᱜ ᱧᱮᱞ ᱯᱮ᱾ ᱦᱚᱞᱫᱤ ᱯᱮᱠᱮᱴ ᱠᱮᱛᱮ? 100 ᱴᱟᱠᱟ᱾ ᱟᱯ ᱠᱤᱞᱳ 100᱾ 100? କେତେ କହୁଛନ୍ତି? 80। ନେଇଯିବା ଗୋଟେ। ଫେରିଲା ବେଳେ ନେଇଯିବା। ରୁଆଡ଼ ᱡᱚᱠᱷᱚᱱ ᱟᱵᱚ ᱤᱛᱨᱮ᱾ ᱟᱨ ᱱᱚᱣᱟ ᱠᱚᱨᱮ ᱯᱮ ᱧᱮᱞ ᱫᱟᱲᱮᱭᱟᱜ ᱠᱟᱱᱟ᱾ ᱦᱚᱯᱚᱱ ᱵᱤᱴᱤ ᱡᱟᱹᱯᱤᱫ ᱞᱟᱭ ᱛᱟᱦᱮᱸ ᱛᱚ ᱩᱱᱤ ᱫᱚ ᱵᱮᱨᱮᱫ ᱮᱱᱟᱭ ᱛᱟᱨᱟ᱾ ᱱᱚᱛᱮ ᱨᱮ ᱰᱟᱱᱥ ᱯᱨᱳᱜᱨᱟᱢ ᱦᱚᱸ ᱪᱟᱹᱞᱩ ᱟᱠᱟᱱ ᱜᱮᱭᱟ᱾ ᱟᱨ ᱪᱚᱞᱚ ᱵᱚᱱ ᱧᱮᱞ ᱧᱚᱜᱟ ᱰᱟᱱᱥ ᱯᱨᱳᱜᱨᱟᱢ ᱪᱮᱫ ᱞᱮᱠᱟ ᱦᱩᱭᱩᱜ ᱠᱟᱱᱟ ᱱᱚᱰᱮ᱾ ᱟᱨ ᱦᱚᱲ ᱠᱚ ᱟᱹᱰᱤ ᱥᱚᱠᱛᱚ ᱠᱚ ᱡᱟᱨᱣᱟ ᱟᱠᱟᱱ ᱜᱮᱭᱟ᱾ ᱵᱮᱵᱤ, ᱵᱮᱵᱤ ᱦᱚᱸ ᱠᱚᱭᱚᱜ ᱠᱟᱜᱼᱟᱭ ᱯᱩᱨᱟᱹ᱾ ᱫᱩᱲᱩᱵ ᱟᱠᱟᱱᱟ ᱠᱤᱱ ᱱᱩᱠᱤᱱ᱾ ᱟᱫᱚ ᱡᱩᱣᱟᱹᱱ ᱠᱚ ᱢᱚᱱᱰᱚ ᱜᱷᱚᱨ ᱠᱟᱱᱟ ᱠᱮᱸᱫᱩᱡᱷᱚᱨ᱾ ᱟᱨ ᱚᱲᱟᱜ ᱧᱮᱞ ᱯᱮ ᱱᱚᱜᱼᱚᱭ ᱛᱟᱨᱟ᱾ ᱟᱨ ᱵᱤᱴᱤ ᱫᱚ ᱚᱲᱟᱜ ᱮ ᱵᱚᱞᱚᱱ ᱠᱟᱱᱟ ᱢᱟ᱾ ᱮᱭ, ᱮᱭ᱾ ᱵᱟᱠᱚ ᱵᱚᱞᱚ ᱦᱚᱪᱚᱣᱟᱜᱼᱟ ᱚᱸᱰᱮ ᱫᱚ᱾ ᱩᱱᱤ ᱫᱚ ᱵᱚᱞᱚᱱ ᱥᱟᱱᱟᱭᱮ ᱠᱟᱱᱟ, ᱜᱮᱴ ᱠᱚ ᱡᱷᱤᱡᱮᱜᱼᱟᱭ᱾ ᱟᱨ ᱱᱚᱰᱮ ᱧᱮᱞ ᱯᱮ, ᱱᱚᱜᱼᱚᱭ ᱱᱚᱝᱠᱟ ᱢᱮᱱᱟᱜᱼᱟ᱾ ᱡᱷᱤᱱᱡᱽᱨᱤ᱾ ᱩᱞ ᱦᱚᱸ ᱡᱚ ᱟᱠᱟᱱᱟ, ᱧᱮᱞ ᱫᱟᱲᱮᱭᱟᱜ ᱠᱟᱱᱟ ᱯᱮ, ᱩᱞ ᱡᱚ᱾ ᱵᱟᱦᱟ ᱠᱚᱠᱚ ᱨᱚᱦᱚᱭ ᱟᱠᱟᱫᱼᱟ, ᱞᱮᱢᱵᱩ ᱜᱟᱪᱷ ᱠᱚ᱾ ᱟᱨ ᱱᱚᱛᱮ ᱢᱮᱱᱟᱜᱼᱟ, ᱪᱚᱞᱚᱧ ᱫᱮᱠᱷᱟᱣ ᱟᱯᱮ ᱠᱟᱱᱟ ᱢᱟᱲᱟᱝ ᱥᱮᱫ᱾ ᱟᱨ ᱱᱚᱰᱮ ᱧᱮᱞ ᱯᱮ, ᱦᱩᱰᱤᱧ ᱦᱩᱰᱤᱧᱟᱜ ᱰᱷᱤᱞᱣᱟᱹᱝ, ᱦᱩᱰᱤᱧ ᱦᱩᱰᱤᱧᱟᱜ ᱰᱷᱤᱞᱣᱟᱹᱝ᱾ ᱠᱩᱧ, ᱟᱨ ᱠᱩᱧ ᱨᱮ ᱫᱟᱜ ᱢᱮᱱᱟᱜᱼᱟ, ᱵᱟᱹᱞᱴᱤᱱ ᱠᱚᱦᱚᱸ ᱫᱚᱦᱚ ᱠᱟᱜᱼᱟ ᱠᱚ ᱨᱟᱠᱟᱵ ᱡᱚᱠᱷᱟᱨ᱾ ᱟᱨ ᱦᱟᱱᱮ ᱫᱚ ᱠᱩᱢᱵᱟᱹ ᱚᱲᱟᱜ, ᱥᱤᱢᱲᱤᱯᱟᱲ, ᱢᱚᱭᱩᱨᱵᱷᱚᱸᱡᱽ᱾ ᱠᱩᱢᱵᱟᱹ ᱚᱲᱟᱜ ᱧᱮᱞ ᱫᱟᱲᱮᱭᱟᱜ ᱠᱟᱱᱟ ᱯᱮ, ᱪᱤᱲᱤᱭᱟ ᱜᱷᱚᱨ᱾ ᱡᱟᱦᱮᱨ, ᱡᱟᱦᱮᱨ᱾ ᱠᱚᱵᱤ ᱠᱚᱠᱚ ᱨᱚᱦᱚᱭ ᱟᱠᱟᱫᱼᱟ᱾ ᱠᱮᱯᱥᱤᱠᱚᱢ ᱦᱚᱸ ᱡᱚ ᱟᱠᱟᱱᱟ ᱱᱚᱰᱮ᱾ ᱱᱚᱰᱮ ᱥᱤᱢ ᱦᱚᱸᱠᱚ ᱫᱚᱦᱚ ᱟᱠᱟᱫ ᱠᱚᱣᱟ, ᱧᱮᱞ ᱫᱟᱲᱮᱭᱟᱠᱚ ᱠᱟᱱᱟ ᱯᱮ ᱱᱩᱠᱩ ᱱᱚᱰᱮ᱾ ᱟᱠᱚᱣᱟᱜ ᱚᱲᱟᱜ ᱦᱚᱸ ᱛᱟᱠᱚ ᱢᱮᱱᱟᱜᱼᱟ ᱚᱱᱟ᱾ ᱡᱷᱤᱢᱵᱽᱨᱤ ᱠᱚ, ᱴᱚᱨᱚᱰᱟᱝ ᱠᱚ, ᱵᱟᱸᱫᱤ ᱠᱚ, ᱦᱟᱴᱟᱜ ᱠᱚ, ᱡᱚᱛᱚᱣᱟᱜ ᱫᱚᱦᱚ ᱟᱠᱟᱫ ᱠᱚ᱾ ᱛᱩᱢᱫᱟᱜ ᱠᱚ, ᱴᱟᱢᱟᱠ ᱠᱚ᱾ ᱫᱟᱜ ᱠᱚ ᱫᱚᱦᱚ ᱟᱠᱟᱫ ᱱᱚᱰᱮ ᱫᱚ ᱯᱟᱲ ᱞᱟᱹᱜᱤᱫ ᱯᱟᱞᱮ ᱫᱚ᱾ ᱟᱨ ᱱᱚᱣᱟ ᱠᱚᱫᱚ ᱢᱟᱹᱨᱤᱪ ᱠᱚ, ᱵᱮᱸᱜᱟᱲ ᱠᱚ, ᱵᱤᱞᱟᱹᱛᱤ ᱠᱚ, ᱠᱚᱵᱤ ᱠᱚ ᱨᱚᱦᱚᱭ ᱟᱠᱟᱫ ᱠᱚ᱾ ହଁ, ଏଇଟା, ଏଇଟା ଡିଟୋ। କଣ ପାଇଁ ଲାଲ ଲାଲ କଣ ଲଗେଇଛନ୍ତି? ସିନ୍ଦୁର ପୂଜା ହୁଅନ୍ତି ନମ ନମ ନା। ସେମିତି ନଇଁକି ଯାଆନ୍ତିନି କି? ᱵᱚᱸᱜᱟ ᱥᱟᱢᱟᱱ ᱠᱚ ᱱᱚᱣᱟ ᱫᱚ᱾ ᱟᱨ ᱚᱱᱟ ᱦᱚᱨᱚᱜ ᱥᱟᱢᱟᱱ᱾ ᱟᱪᱪᱷᱟ, ᱚᱱᱟ ᱫᱚ ᱦᱚᱨᱚᱜ ᱥᱟᱢᱟᱱ᱾ ᱯᱟᱣᱡᱤ ᱠᱚ ᱢᱮᱱᱟᱜᱼᱟ, ᱱᱮᱠᱞᱮᱥ ᱠᱚ, ᱤᱭᱟᱨᱨᱤᱝ ᱠᱚ᱾ ᱩᱠᱷᱩᱲ ᱠᱚ ᱢᱮᱱᱟᱜᱼᱟ᱾ ବାରି ଦେବତା, ବାବୁ ଦେବତା। ᱟᱨ ᱪᱚᱞᱚ ᱟᱨ ᱢᱤᱫᱴᱟᱝ ᱚᱲᱟᱜ ᱵᱚᱱ ᱧᱮᱞᱟ ᱦᱟᱱᱛᱮ᱾ ᱯᱟᱲ ᱛᱟᱠᱚ ᱱᱚᱣᱟ ᱫᱚ ᱛᱚᱲᱟ ᱠᱚᱠᱚ ᱨᱚᱦᱚᱭ ᱟᱠᱟᱫᱼᱟ᱾ ᱵᱚᱱᱰᱟ ᱜᱷᱚᱨ ᱠᱟᱱᱟ ᱱᱚᱣᱟ ᱫᱚ, ᱢᱟᱞᱠᱟᱱᱜᱤᱨᱤ᱾ ᱠᱩᱠᱲᱟ ᱜᱷᱚᱨ᱾ ᱚᱱᱟ ᱫᱚ ᱠᱩᱠᱲᱟ ᱜᱷᱚᱨ ᱟᱨ ᱱᱚᱣᱟ ᱫᱚ ᱵᱟᱭᱤᱠ ᱟᱢᱵᱩᱞᱮᱱᱥ᱾ ᱦᱚᱛᱚᱫ ᱠᱚ ᱪᱮᱫ ᱞᱮᱠᱟ ᱡᱚ ᱟᱠᱟᱱᱟ, ᱧᱮᱞ ᱫᱟᱲᱮᱭᱟᱜ ᱠᱟᱱᱟ ᱯᱮ ᱪᱮᱛᱟᱱ ᱨᱮ᱾ ଦେଶୀ କୁକୁଡ଼ା ଛୁଆ। ଅଛନ୍ତି କି ତା ଭିତରେ? ଆସ, ଦେଖ, ଦେଖିକି ତମେ ଯାହା କରିବ, ହେଲା? ଏବେ ହଁ, ହଁ, ମୋବାଇଲ ଚାଲୁଛି, ନାଇଁ ମ, ଏଠି ମା ବନ୍ଧୁ ପରା, ଆଦିବାସୀ ମେଳା। ଆଉ କୁଆଡ଼େ କଣ କରିବା ସେ ଛେଳି ଘର। ଯୋଉଟା ହଉଛି ଗଭର୍ଣ୍ଣମେଣ୍ଟ ଛାଡ଼ିବା କଥା ନୁହେଁ, କେମିତି ଛାଡୁଛନ୍ତି? ᱵᱚᱠᱟᱜ ᱠᱚ ᱫᱚᱦᱚ ᱟᱠᱟᱫ ᱪᱮᱛᱟᱱ ᱨᱮ᱾ ᱠᱚᱸᱰᱷᱟ᱾ ᱢᱟᱹᱨᱤᱪ ᱠᱚ ᱡᱚ ᱟᱠᱟᱱᱟ ᱱᱚᱰᱮ, ᱵᱟᱦᱟ ᱠᱚ, ᱵᱮᱸᱜᱟᱲ ᱠᱚ᱾ ସଉରା ଘର ଗଜପତି। ଏବେ ତ ଷ୍ଟାର୍ଟ। ହଁ, ହଁ। ଆଉ ହ୍ୟାଲୋ। ଏଇ ଯୋଉ ଇଏ ଗୋଟେ ପାଖରେ। ଏଇଠି ଆମ ସମସ୍ତଙ୍କ। ଗୋଟେ ଗାଡ଼ି ସେବା ଆଣିଛୁ, ସେମାନେ ବ୍ୟସ୍ତ ଅଛନ୍ତି, ଯେହେତୁ ᱫᱟᱬᱟ ᱦᱩᱭ ᱠᱮᱜᱼᱟ ᱞᱮ ᱟᱨ ᱰᱟᱱᱥ ᱠᱚ ᱧᱮᱞ ᱠᱮᱜᱼᱟ ᱞᱮ᱾ ᱟᱨ ᱱᱤᱛᱚᱜ ᱫᱚ ᱱᱟᱦᱟᱜ ᱱᱚᱣᱟ ᱠᱚᱨᱮ ᱠᱤᱨᱤᱧ ᱵᱟᱲᱟ ᱡᱚᱝ ᱠᱟᱱᱟ ᱞᱮ, ᱟᱨ ᱪᱮᱫ ᱠᱚ ᱱᱟᱦᱟᱜ ᱤᱫᱤ ᱨᱮᱱᱟᱜ ᱢᱮᱱᱟᱜᱼᱟ, ᱛᱚ ᱚᱱᱟ ᱞᱮ ᱠᱤᱨᱤᱧᱮᱜᱼᱟ ᱱᱟᱦᱟᱜ᱾ ᱱᱚᱣᱟ ᱠᱚᱨᱮ, ᱚᱸᱰᱮ ᱮᱴᱟ, ᱱᱚᱣᱟ ᱱᱚᱰᱮ᱾ ᱱᱤᱛᱚᱜ ᱫᱚ ᱠᱤᱨᱤᱧ ᱵᱟᱲᱟ ᱦᱩᱭ ᱠᱮᱜᱼᱟ ᱞᱮ, ᱱᱚᱜᱼᱚᱭ ᱱᱚᱣᱟ ᱠᱤᱨᱤᱧ ᱟᱠᱟᱫ ᱱᱟᱦᱟᱜ ᱞᱮ ᱡᱚᱱᱚᱜ ᱟᱨ ᱱᱚᱣᱟ ᱛᱮᱡᱽ ᱯᱟᱛᱟ᱾ ᱛᱚ ᱛᱮᱦᱮᱧ ᱫᱚ ᱱᱟᱦᱟᱜ ᱟᱨ ᱱᱚᱰᱮ ᱜᱮ ᱵᱷᱤᱰᱤᱭᱳ ᱫᱚ ᱢᱩᱪᱟᱹᱫᱮᱜᱼᱟ ᱞᱤᱧ᱾ ᱟᱨ ᱢᱤᱫᱴᱟᱝ ᱵᱷᱤᱰᱤᱭᱳ ᱨᱮ ᱱᱟᱦᱟᱜ ᱧᱟᱯᱟᱢ ᱟᱵᱚ, ᱵᱞᱚᱜ ᱵᱷᱤᱰᱤᱭᱳ ᱨᱮ᱾ ᱟᱨ ᱛᱮᱦᱮᱧ ᱞᱟᱹᱜᱤᱫ ᱫᱚ ᱡᱚᱛᱚ ᱠᱚᱜᱮ ᱵᱟᱭ ᱟᱨ ᱡᱚᱦᱟᱨ᱾ ᱟᱨ ᱚᱠᱚᱭ ᱠᱚ ᱟᱹᱞᱤᱧᱟᱜ ᱪᱮᱱᱮᱞ ᱨᱮ ᱱᱟᱣᱟ ᱜᱮᱭᱟ ᱯᱮ, ᱛᱚ ᱥᱟᱵᱥᱠᱨᱟᱭᱤᱵ ᱛᱚᱨᱟ ᱠᱟᱜ ᱯᱮ ᱟᱹᱞᱤᱧᱟᱜ ᱪᱮᱱᱮᱞ᱾ ᱛᱚ ᱪᱚᱞᱚ, ᱵᱟᱭ᱾